ᱚᱱᱟ ᱠᱚ ᱧᱮᱞ ᱛᱮᱜᱮ ᱱᱤᱭᱟᱹ ᱫᱚᱭ ᱦᱟᱛᱟᱣ ᱠᱟᱫᱟ, ᱵᱟᱠᱷᱟᱡ ᱵᱟᱭ ᱦᱟᱛᱟᱣ ᱠᱮᱭᱟ᱾ ᱩᱱᱤ ᱯᱟᱹᱦᱤᱞ ᱫᱚ ᱮᱠᱥᱯᱮᱨᱤᱢᱮᱱᱴ ᱵᱟᱲᱟ ᱠᱮᱫᱟ ᱡᱮ ᱵᱚᱞᱮ, ᱦᱮᱸ, ᱥᱟᱹᱨᱤ ᱜᱮ ᱱᱤᱭᱟᱹ ᱫᱟᱜ ᱵᱚᱞᱚᱜ ᱠᱟᱱᱟ ᱥᱮ ᱵᱟᱝ? ᱟᱭᱢᱟ ᱩᱛᱟᱹᱨ ᱚᱱᱠᱟ ᱵᱷᱤᱰᱤᱭᱳ ᱞᱤᱧ ᱧᱮᱞ ᱵᱟᱲᱟ ᱠᱟᱫᱟ ᱡᱟᱦᱟᱸ ᱚ, ᱜᱳᱞ ᱜᱮ ᱱᱚᱣᱟ ᱫᱚ, ᱦᱮᱸ? ᱦᱮᱸ᱾ ᱛᱚ ᱫᱮᱞᱟ ᱛᱚᱵᱮ ᱞᱟᱲᱟ ᱞᱮᱜᱮ ᱱᱤᱛᱚᱜ ᱫᱚ᱾ ᱦᱚᱸ, ᱛᱚ ᱯᱷᱟᱭᱱᱟᱞᱤ ᱞᱟᱲᱟᱭᱮᱱ ᱛᱟᱵᱚᱱᱟ ᱟᱨ ᱵᱚᱱ ᱧᱮᱞ ᱮᱱ ᱛᱟᱠᱚᱣᱟ ᱟᱨ ᱨᱟᱵᱟᱝ ᱠᱚᱣᱟ᱾ ᱤᱱᱟᱹᱜ ᱫᱚ ᱩᱭᱩ ᱯᱟᱹᱪᱷᱟᱹ ᱫᱚ ᱛᱷᱚᱲᱮᱢ ᱞᱟᱹᱭ ᱫᱟᱲᱮᱭᱟᱜᱼᱟ ᱤᱱᱟᱹᱜ ᱰᱷᱮᱨ ᱫᱚ᱾ ᱟᱨ ᱤᱱᱟᱹᱜ ᱨᱮᱭᱟᱲᱟ᱾ ᱟᱨ ᱱᱤᱭᱟᱹ ᱫᱚ ᱪᱮᱫ? ᱮᱭ ᱥᱮ ᱱᱚᱝᱠᱟᱢ ᱪᱟᱞᱟᱜ ᱨᱮᱦᱚᱸ ᱠᱳᱭ ᱫᱤᱠᱠᱟᱛ ᱵᱟᱹᱱᱩᱜᱼᱟ, ᱱᱤᱭᱟᱹ ᱛᱮᱜᱮ ᱟᱹᱰᱤ ᱟᱭᱢᱟᱭ ᱮᱰᱡᱟᱥᱴᱢᱮᱱᱴ ᱢᱮᱭᱟ᱾ ᱯᱩᱨᱟᱹ, ᱯᱩᱨᱟᱹ᱾ ᱱᱚᱝᱠᱟ ᱚᱲᱟᱜ ᱞᱮᱠᱟ ᱧᱮᱞᱚᱜ ᱠᱟᱱᱟ᱾ ᱱᱚᱸᱰᱮ ᱜᱮ ᱡᱷᱤᱡᱚᱜᱼᱟ᱾ ᱟᱨ ᱱᱚᱣᱟ ᱪᱮᱛᱟᱱ ᱨᱮ ᱟᱨ ᱢᱤᱫᱴᱮᱱ ᱠᱚᱵᱷᱟᱨ ᱞᱟᱜᱟᱜᱼᱟ, ᱡᱟᱦᱟᱸ ᱫᱚ ᱦᱟᱱᱛᱮ ᱨᱮᱵᱚᱱ ᱫᱚᱦᱚ ᱟᱠᱟᱫᱟ᱾ ᱚᱱᱟ ᱠᱚᱵᱷᱟᱨ ᱢᱮᱱᱟᱜᱼᱟ᱾ ᱯᱷᱟᱭᱱᱟᱞᱤ ᱛᱮᱦᱮᱧ ᱟᱵᱚ ᱴᱷᱮᱱ ᱦᱮᱡ ᱥᱮᱴᱮᱨ ᱮᱱᱟ ᱢᱤᱫᱴᱮᱱ ᱯᱨᱚᱰᱟᱠᱴ ᱮᱠᱫᱚᱢ ᱦᱮᱵᱤ ᱵᱟᱞᱟ᱾ ᱱᱤᱛᱚᱜ ᱱᱚᱣᱟ ᱟᱱᱵᱚᱠᱥᱤᱝ ᱠᱟᱛᱮ ᱞᱤᱧ ᱩᱫᱩᱜ ᱯᱮᱭᱟ ᱚᱲᱟᱜ ᱵᱷᱤᱛᱨᱤ ᱨᱮ᱾ ᱱᱚᱜᱼᱚᱭ ᱛᱟᱵᱚᱱ ᱚᱲᱟᱜ, ᱡᱟᱦᱟᱸ ᱫᱚ ᱱᱩᱭ ᱫᱟᱫᱟ ᱟᱵᱚᱨᱮᱱ ᱡᱟᱦᱟᱸᱭ ᱠᱮᱢᱨᱟᱢᱮᱱ ᱠᱟᱱᱟᱭ, ᱱᱩᱭᱟᱜ ᱠᱟᱱ ᱜᱮᱭᱟ ᱱᱚᱣᱟ ᱚᱲᱟᱜ ᱫᱚ ᱦᱟᱸᱜ᱾ ᱟᱨ ᱱᱚᱰᱮ ᱟᱱᱵᱚᱠᱥᱤᱝ ᱠᱟᱛᱮ ᱵᱷᱤᱛᱤᱨ ᱨᱮᱞᱤᱧ ᱩᱫᱩᱜ ᱯᱮᱭᱟ, ᱱᱚᱣᱟ ᱨᱮ ᱟᱹᱰᱤ ᱵᱮᱦᱛᱨᱤᱱ ᱪᱤᱡᱽ ᱢᱮᱱᱟᱜᱼᱟ, ᱟᱹᱰᱤ ᱟᱭᱢᱟ ᱠᱟᱢᱟᱱᱟᱜ ᱡᱤᱱᱤᱥ ᱢᱮᱱᱟᱜᱼᱟ, ᱟᱵᱚᱣᱟᱜ ᱠᱟᱢᱟᱱᱟᱜ ᱞᱟᱜᱟᱜᱼᱟ, ᱡᱟᱦᱟᱸ ᱫᱚ ᱱᱚᱣᱟ ᱠᱚ ᱪᱤᱡᱽ ᱧᱮᱞ ᱫᱚ ᱟᱹᱰᱤ ᱫᱚᱨᱠᱟᱨ ᱜᱮᱭᱟ᱾ ᱛᱚ ᱫᱮᱞᱟ ᱠᱮᱢᱨᱟᱢᱮᱱ ᱦᱤᱡᱩᱜ ᱢᱮ ᱚᱲᱟᱜ ᱵᱷᱤᱛᱨᱤ ᱥᱮᱫ ᱜᱮ᱾ ᱠᱚᱨᱮᱭᱟ, ᱠᱚᱨᱮᱭᱟ᱾ ᱛᱚ ᱱᱚᱜᱼᱚᱭ ᱵᱚᱱ ᱟᱹᱜᱩ ᱠᱮᱫᱟ ᱱᱤᱛᱚᱜ ᱚᱲᱟᱜ ᱵᱷᱤᱛᱨᱤ ᱛᱮ, ᱱᱚᱣᱟ ᱨᱩᱢ ᱨᱮ᱾ ᱟᱨ ᱱᱤᱛᱚᱜ ᱵᱚᱱ ᱟᱱᱵᱚᱠᱥᱤᱝᱟ, ᱟᱨ ᱟᱱᱵᱚᱠᱥᱤᱝ ᱠᱟᱛᱮ ᱵᱚᱱ ᱧᱮᱞᱟ᱾ ᱛᱚ ᱫᱮᱞᱟ ᱵᱚᱱ ᱞᱟᱲᱟ ᱞᱮᱜᱮ ᱪᱮᱫ ᱥᱟᱢᱟᱱ ᱢᱮᱱᱟᱜ ᱛᱟᱵᱚᱱᱟ ᱱᱚᱣᱟ ᱨᱮ᱾ ᱠᱮᱢᱨᱟᱢᱮᱱ ᱡᱩᱢ ᱧᱚᱜ ᱢᱮ ᱛᱷᱚᱲᱟ ᱜᱟᱱ᱾ ᱱᱚᱰᱮ ᱵᱚᱱ ᱞᱟᱲᱟᱭᱮᱫᱟ ᱱᱤᱛᱚᱜ ᱫᱚ ᱛᱚᱵᱮ᱾ ᱟᱴ, ᱠᱤᱫᱷᱟᱨ ᱨᱮ? ᱤᱭᱟᱹ ᱨᱮ ᱦᱟᱸᱜ, ᱱᱚᱣᱟ ᱛᱮᱵᱚᱱ ᱜᱮᱫ ᱫᱟ᱾ ᱛᱮ ᱜᱮᱭᱟ ᱦᱚᱸ ᱜᱮᱭᱟ ᱞᱮᱠᱟ ᱜᱮᱛᱮ᱾ ᱟᱴ᱾ ᱛᱚ ᱯᱷᱟᱭᱱᱟᱞᱤ ᱞᱟᱲᱟᱭᱮᱱ ᱛᱟᱵᱚᱱᱟ᱾ ᱛᱚ ᱫᱮᱞᱟ ᱱᱤᱛᱚᱜ ᱫᱚᱵᱚᱱ ᱩᱰᱩᱠ ᱞᱮᱜᱮ ᱪᱮᱫ ᱪᱤᱡᱽ ᱢᱮᱱᱟᱜ ᱱᱚᱣᱟ ᱨᱮ᱾ ᱛᱚ ᱱᱚᱜᱼᱚᱭ ᱛᱟᱵᱚᱱ ᱯᱨᱚᱰᱟᱠᱴ ᱫᱚ, ᱱᱚᱜᱼᱚ ᱱᱚᱣᱟ ᱜᱮ ᱪᱤᱡᱽ ᱫᱚ ᱱᱚᱣᱟ ᱨᱮᱫᱚ ᱢᱮᱱᱟᱜᱼᱟ᱾ ᱡᱟᱦᱟᱸ ᱫᱚ ᱱᱚᱣᱟ ᱫᱚ ᱪᱮᱫ ᱠᱚ ᱢᱮᱛᱟᱜᱼᱟ? ᱪᱮᱫ ᱠᱟᱱᱟ? Camping tent. Camping tent. ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱱᱚᱜᱼᱚᱭ ᱯᱷᱳᱴᱳ ᱦᱟᱸᱜ ᱤᱧ ᱞᱟᱜᱟᱣ ᱟᱯᱮ ᱠᱟᱱ ᱥᱠᱨᱤᱱ ᱨᱮ᱾ ᱱᱚᱜᱼᱚ ᱱᱚᱣᱟ ᱠᱮᱢᱯᱤᱝ ᱴᱮᱱᱴ ᱠᱟᱱ ᱜᱮᱭᱟ ᱱᱚᱣᱟ ᱫᱚ᱾ ᱟᱨ ᱱᱤᱛᱚᱜ ᱱᱚᱣᱟ ᱠᱮᱢᱯᱤᱝ ᱴᱮᱱᱴ ᱜᱮ ᱞᱟᱜᱟᱣ ᱠᱟᱛᱮ ᱦᱚᱸᱵᱚᱱ ᱧᱮᱞ ᱞᱮᱜᱟᱭᱟ, ᱵᱚᱞᱚ ᱠᱟᱛᱮ ᱦᱚᱸᱵᱚᱱ ᱧᱮᱞ ᱞᱮᱜᱟᱭᱟ ᱵᱷᱤᱛᱨᱤ ᱨᱮ ᱪᱮᱫ ᱞᱮᱠᱟ ᱢᱮᱱᱟᱜᱼᱟ᱾ ᱥᱟᱶ ᱥᱟᱶᱛᱮ ᱠᱳᱣᱟᱞᱤᱴᱤ ᱯᱮ ᱧᱮᱞ ᱠᱟᱱ ᱜᱮᱭᱟ, ᱦᱮᱵᱤ ᱵᱟᱞᱟ ᱠᱳᱣᱟᱞᱤᱴᱤ᱾ ᱠᱮᱢᱨᱟᱢᱮᱱ ᱡᱩᱢ ᱢᱮ, ᱡᱩᱢ ᱢᱮ᱾ ᱠᱳᱣᱟᱞᱤᱴᱤ᱾ ᱟᱹᱪᱩᱨ ᱢᱮ, ᱟᱹᱪᱩᱨ ᱢᱮ᱾ ᱟᱹᱰᱤ ᱡᱤᱲᱤᱡ ᱡᱤᱲᱤᱡᱚᱜ ᱠᱟᱱ ᱫᱚ ᱜᱚᱝᱠᱮ᱾ ᱮᱠᱫᱚᱢ ᱡᱤᱲᱤᱡ ᱡᱤᱲᱤᱡᱚᱜ ᱠᱟᱱᱟ᱾ ᱟᱨ ᱛᱤᱦᱤᱧ ᱜᱮ ᱦᱮᱡ ᱠᱟᱱᱟ, ᱱᱟᱣᱟ ᱫᱩᱞᱦᱟᱱ ᱞᱮᱠᱟᱞᱤᱧ ᱵᱩᱡᱷᱟᱹᱣ ᱮᱫᱟ, ᱱᱟᱣᱟ ᱵᱟᱹᱦᱩ ᱞᱮᱠᱟ᱾ ᱪᱮᱫᱟᱜ ᱡᱮ ᱱᱟᱣᱟ ᱱᱟᱣᱟ ᱪᱤᱡᱽ ᱥᱟᱵ ᱫᱚ ᱵᱟᱲᱟᱭ ᱜᱮᱭᱟ ᱯᱮ ᱛᱤᱱᱟᱹᱜ ᱮᱠᱥᱟᱭᱴᱮᱰ ᱵᱩᱡᱷᱟᱹᱜᱼᱟ᱾ समझ रहे हो? समझ रहे हो आप? समझ रहे हो ना? ᱛᱚ ᱫᱮᱞᱟ ᱛᱚᱵᱮ ᱞᱟᱲᱟ ᱞᱮᱜᱮ ᱱᱤᱛᱚᱜ ᱫᱚ᱾ ᱦᱚᱸ, ᱛᱚ ᱯᱷᱟᱭᱱᱟᱞᱤ ᱞᱟᱲᱟᱭᱮᱱ ᱛᱟᱵᱚᱱᱟ ᱟᱨ ᱵᱚᱱ ᱧᱮᱞ ᱮᱫᱟ ᱞᱟᱦᱟ ᱪᱮᱫ ᱠᱚ ᱢᱮᱱᱟᱜᱼᱟ᱾ ये क्या है? ᱚᱱᱟ ᱫᱚ ᱤᱭᱟᱹ ᱠᱟᱱᱟ ᱛᱚ, ᱪᱮᱫᱟᱜ ᱚᱱᱟ ᱫᱚ ᱚᱨ ᱞᱟᱦᱟ ᱞᱮᱢ, ᱵᱚᱡ ᱞᱟᱦᱟ ᱞᱮᱢ ᱚᱱᱛᱮ? ᱚᱠᱟᱴᱟᱜ? ᱚᱨ ᱛᱩᱫ ᱞᱟᱦᱟ ᱞᱮᱢ ᱚᱱᱛᱮ? ᱛᱚ ᱞᱟᱲᱟ ᱞᱟᱹᱜᱤᱫ ᱛᱮ? ᱚᱱᱟ ᱫᱚ ᱟᱞᱚᱢ ᱞᱟᱲᱟᱭᱟ, ᱚᱱᱟ ᱛᱟᱭᱚᱢ ᱛᱮᱠᱚ ᱞᱟᱲᱟᱭᱟ, ᱛᱟᱭᱚᱢ ᱛᱮᱠᱚ ᱞᱟᱲᱟᱭᱟ᱾ ᱛᱚᱞ ᱠᱟᱜ ᱯᱮᱭᱟ᱾ ᱦᱩᱭᱱᱟ? ᱦᱮᱸ, ᱚᱱᱟ ᱫᱚ ᱵᱟᱝ ᱠᱟᱱᱟ, ᱱᱤᱭᱟᱹ ᱥᱟᱛᱮᱜ ᱠᱚ ᱚᱨ ᱛᱩᱫᱟ ᱱᱤᱭᱟᱹ ᱫᱚ᱾ ᱱᱚᱝᱠᱟ᱾ ᱚᱱᱟ ᱜᱮ ᱛᱩᱫ᱾ ᱛᱚ ᱱᱚᱣᱟ ᱫᱚᱵᱚᱱ ᱢᱮᱱ ᱞᱮᱠᱷᱟᱱ ᱱᱚᱣᱟ ᱫᱚ ᱥᱯᱮᱥᱟᱞ ᱡᱷᱳᱞᱟ ᱠᱟᱱᱟ, ᱦᱮᱸ ᱥᱮ ᱵᱟᱝ? ᱦᱮᱸ, ᱚᱱᱟ ᱠᱚᱵᱷᱟᱨ ᱠᱟᱱᱟ᱾ ᱠᱚᱵᱷᱟᱨ ᱠᱟᱱᱟ ᱵᱚᱞᱮ, ᱱᱚᱣᱟ ᱨᱮᱜᱮ, ᱱᱚᱣᱟ ᱴᱮᱱᱴ ᱫᱚ ᱱᱚᱣᱟ ᱨᱮᱜᱮ ᱫᱚᱦᱚᱜ ᱛᱟᱦᱮᱱᱟ᱾ ᱟᱨ ᱱᱚᱣᱟ ᱠᱷᱚᱡ ᱜᱮ ᱵᱚᱞᱮ ᱡᱟᱦᱟᱸ ᱥᱮᱫ ᱮᱢ ᱤᱫᱤᱢ ᱢᱮᱱᱠᱷᱟᱱ ᱱᱚᱝᱠᱟ ᱜᱳᱞ ᱜᱮᱢ ᱥᱟᱢᱴᱟᱣ ᱠᱮᱫᱟ ᱟᱨ ᱱᱚᱣᱟ ᱨᱮᱢ ᱵᱷᱚᱨᱟᱣ ᱠᱮᱫᱟ᱾ ᱟᱨ ᱱᱚᱣᱟ ᱨᱮᱠᱚ ᱮᱢ ᱠᱟᱱᱟ ᱟᱭᱢᱟ ᱰᱷᱮᱨ ᱱᱚᱜᱼᱚ ᱱᱚᱣᱟ ᱠᱚ ᱪᱮᱫ ᱠᱚ, ᱟᱨ ᱱᱚᱰᱮ ᱱᱟᱴ ᱠᱚ ᱢᱮᱱᱟᱜᱼᱟ, ᱵᱚᱞᱮ ᱚᱱᱟ ᱱᱚᱣᱟᱢ ᱠᱮᱴᱮᱡᱟᱢ, ᱠᱷᱩᱱᱴᱤᱢ ᱵᱤᱫ ᱟᱜ ᱞᱟᱹᱜᱤᱫ ᱚᱱᱟ ᱠᱷᱩᱱᱴᱤ ᱦᱮᱱᱟᱜᱼᱟ ᱱᱚᱣᱟ ᱨᱮᱫᱚ᱾ ᱛᱚ ᱫᱮᱞᱟ ᱛᱚᱵᱮ ᱞᱟᱲᱟ ᱠᱟᱛᱮ ᱵᱚᱱ ᱧᱮᱞ ᱞᱮᱜᱮ ᱱᱤᱛᱚᱜ ᱫᱚ ᱪᱮᱫ ᱠᱚ ᱥᱟᱢᱟᱱ ᱢᱮᱱᱟᱜᱼᱟ᱾ ᱟᱨ ᱛᱚ ᱯᱷᱟᱭᱱᱟᱞᱤ ᱱᱚᱣᱟ ᱵᱚᱱ ᱧᱮᱞ ᱮᱫᱟ᱾ ᱨᱮᱱ ᱠᱚᱵᱷᱟᱨ ᱠᱟᱱᱟ, ᱫᱟᱜ ᱨᱮᱭᱟᱜ, ᱫᱟᱜᱟ ᱡᱚᱠᱷᱚᱱ ᱩᱱ ᱡᱚᱠᱷᱚᱱ ᱠᱚ ᱱᱤᱭᱟᱹ ᱫᱚᱠᱚ ᱞᱟᱜᱟᱣᱟ ᱪᱮᱛᱟᱱ ᱨᱮ᱾ ᱱᱚᱣᱟ ᱫᱚ ᱪᱮᱛᱟᱱ ᱨᱮᱱᱟᱜ ᱠᱟᱱᱟ, ᱡᱟᱦᱟᱸ ᱫᱚ ᱨᱮᱱ ᱠᱚᱵᱷᱟᱨ ᱠᱚ ᱢᱮᱛᱟᱜᱼᱟ᱾ ᱟᱨ ᱱᱚᱣᱟ ᱫᱚ ᱟᱴᱮᱫ᱾ ᱦᱮᱸ, ᱱᱤᱭᱟᱹ ᱫᱚ ᱤᱭᱟᱹ ᱛᱟᱹᱢᱵᱩ ᱛᱮᱫ ᱠᱟᱱᱟ ᱵᱚᱞᱮ᱾ ᱱᱚᱣᱟ ᱫᱚ ᱛᱟᱹᱢᱵᱩ ᱛᱮᱫ᱾ ᱟᱨ ᱱᱚᱣᱟ ᱫᱚ ᱠᱟᱱᱟ ᱪᱷᱟᱹᱲᱤ ᱛᱮᱫ, ᱥᱴᱮᱱᱰ ᱨᱮᱭᱟᱜ ᱪᱷᱟᱹᱲᱤ ᱛᱮᱫ᱾ ᱥᱴᱮᱱᱰ ᱨᱮᱱᱟᱜ ᱪᱷᱟᱹᱲᱤ ᱛᱮᱫ, ᱡᱟᱦᱟᱸ ᱫᱚ ᱱᱚᱣᱟ ᱠᱷᱚᱡ ᱜᱮ ᱱᱚᱝᱠᱟ ᱛᱤᱸᱜᱩᱜᱼᱟ ᱥᱮ ᱱᱚᱝᱠᱟ ᱜᱳᱞᱚᱜᱼᱟ, ᱟᱨ ᱱᱚᱣᱟ ᱠᱷᱚᱡ ᱜᱮ ᱵᱮᱱᱟᱜ ᱛᱟᱦᱮᱱᱟ᱾ ᱛᱚ ᱫᱮᱞᱟ ᱵᱚᱱ ᱧᱮᱞ ᱞᱮᱜᱮ᱾ ᱛᱚ ᱱᱩᱭ ᱵᱚᱱ ᱞᱟᱜᱟ ᱦᱚᱪᱚᱭᱮᱭᱟ, ᱟᱨ ᱤᱧ ᱫᱚ ᱦᱟᱸᱜ ᱵᱞᱚᱜ ᱞᱮᱠᱟᱧ ᱵᱮᱱᱟᱣ ᱛᱟᱵᱚᱱᱟ, ᱟᱨ ᱵᱟᱠᱷᱟᱡ ᱚᱸᱰᱮ ᱞᱤᱧ ᱥᱮᱴᱟᱯᱟ, ᱫᱚᱦᱚᱭ ᱞᱤᱧ, ᱟᱨ ᱧᱮᱞ ᱛᱟᱵᱚᱱ ᱯᱮ ᱪᱮᱫ ᱞᱮᱠᱟ ᱞᱤᱧ ᱥᱮᱴᱟᱯ ᱫᱟ᱾ ᱛᱚ ᱜᱟᱛᱮ ᱠᱚ, ᱱᱤᱭᱟᱹ ᱫᱚ ᱱᱚᱝᱠᱟ ᱞᱟᱦᱟᱭ ᱦᱩᱭᱩᱜᱼᱟ᱾ ᱯᱟᱹᱦᱤᱞ ᱫᱚ ᱱᱚᱜᱼᱚ ᱱᱚᱝᱠᱟ ᱟᱴᱮᱫ ᱞᱟᱦᱟᱭ ᱦᱩᱭᱩᱜᱼᱟ, ᱱᱚᱝᱠᱟ, ᱱᱚᱜᱼᱚ ᱱᱚᱝᱠᱟ ᱯᱷᱟᱹᱭᱞᱟᱹᱣ ᱦᱩᱭᱩᱜᱼᱟ ᱱᱚᱝᱠᱟ᱾ ᱟᱨ ᱛᱷᱚᱲᱟ ᱨᱩᱢ ᱠᱟᱹᱴᱤᱡ ᱧᱚᱜ ᱜᱮᱭᱟ ᱛᱚ, ᱟᱫᱚ ᱚᱱᱟᱛᱮ ᱮᱰᱡᱟᱥᱴ ᱦᱩᱭᱩᱜᱼᱟ ᱫᱚᱨᱠᱟᱨ᱾ ᱱᱚᱜᱼᱚ ᱱᱚᱝᱠᱟ ᱞᱟᱹᱴᱩᱜᱼᱟ ᱱᱚᱝᱠᱟ, ᱟᱨ ᱱᱤᱭᱟᱹ ᱱᱚᱛᱮ ᱵᱚᱱ ᱚᱨ ᱧᱚᱜᱟ, ᱱᱚᱝᱠᱟ ᱦᱩᱭᱮᱱ ᱜᱮ᱾ ᱟᱨ ᱤᱱᱟᱹ ᱠᱟᱛᱮ ᱱᱚᱜᱼᱚ ᱱᱤᱭᱟᱹᱴᱟᱜ ᱠᱟᱹᱢᱤ ᱦᱩᱭᱩᱜᱼᱟ ᱱᱤᱛᱚᱜ ᱫᱚ᱾ ᱱᱚᱜᱼᱚ ᱱᱤᱭᱟᱹ ᱫᱚ ᱵᱟᱨ ᱯᱟᱨᱴ ᱨᱮ ᱛᱟᱦᱮᱱᱟ᱾ ᱢᱤᱫᱴᱮᱡ ᱫᱚ ᱢᱤᱫ ᱯᱟᱨᱴ ᱨᱮ ᱢᱤᱫᱴᱮᱡ ᱛᱟᱦᱮᱱᱟ ᱟᱨ ᱢᱤᱫᱴᱮᱡ ᱯᱟᱨᱴ, ᱡᱮᱭᱥᱮ ᱱᱤᱭᱟᱹ ᱠᱤᱱ ᱫᱚ, ᱱᱤᱭᱟᱹᱴᱟᱜ ᱫᱚ ᱢᱤᱫ ᱯᱟᱨᱴ ᱨᱮ ᱦᱩᱭᱱᱟ᱾ ᱟᱫᱚ ᱱᱤᱭᱟᱹ ᱫᱚ ᱯᱟᱹᱦᱤᱞ ᱫᱚ ᱱᱚᱜᱼᱚ ᱱᱚᱝᱠᱟ ᱠᱚ ᱡᱚᱲᱮᱱ ᱞᱟᱦᱟᱭᱟ, ᱱᱚᱝᱠᱟ ᱱᱚᱝᱠᱟ ᱡᱚᱲᱮᱱ ᱠᱟᱛᱮ ᱟᱹᱰᱤ ᱢᱟᱨᱟᱝ ᱴᱷᱮᱸᱜᱟ ᱵᱮᱱᱟᱜᱼᱟ ᱢᱤᱫᱴᱮᱡ᱾ ᱟᱨ ᱱᱤᱭᱟᱹ ᱫᱚ ᱚᱱᱠᱟᱱᱟᱜ ᱡᱤᱱᱤᱥ ᱠᱟᱱᱟ, ᱵᱟᱝ ᱨᱟᱹᱯᱩᱫᱚᱜᱼᱟ᱾ ᱠᱟᱨᱚᱱ ᱚᱱᱟ ᱴᱷᱟᱥ ᱴᱷᱩᱥ ᱥᱟᱰᱮ ᱠᱟᱱᱟ ᱛᱚ, ᱟᱫᱚ ᱢᱮᱱ ᱠᱚ ᱡᱟᱹᱱᱤᱡ ᱨᱟᱹᱯᱩᱫᱚᱜ, ᱵᱟᱝ ᱨᱟᱹᱯᱩᱫᱚᱜᱼᱟ᱾ ᱩᱱᱤ ᱱᱚᱰᱮ ᱵᱚᱱ ᱫᱚᱦᱚ ᱠᱟᱫᱟ ᱱᱚᱰᱮ ᱱᱚᱝᱠᱟ, ᱟᱨ ᱱᱤᱭᱟᱹᱴᱟᱜ ᱦᱚᱸ ᱱᱚᱝᱠᱟ, ᱚᱱᱠᱟ ᱥᱮᱴᱟᱯ ᱦᱩᱭᱩᱜᱼᱟ ᱱᱤᱭᱟᱹ ᱫᱚ᱾ ᱟᱨ ᱛᱷᱚᱲᱟ ᱫᱟᱜ ᱫᱟᱭ ᱛᱚ ᱵᱟᱨᱦᱮ ᱨᱮ, ᱟᱫᱚ ᱚᱱᱟ ᱤᱭᱠᱷᱟᱹ ᱛᱮ ᱚᱲᱟᱜ ᱨᱮ ᱛᱮᱦᱮᱧ ᱫᱚ ᱵᱮᱱᱟᱣ ᱦᱩᱭᱩᱜ ᱠᱟᱱᱟ᱾ ᱱᱤᱭᱟᱹ ᱫᱚ ᱤᱧᱟᱹᱜ ᱥᱮᱴᱟᱯ ᱠᱟᱱ ᱜᱮᱭᱟ, ᱴᱷᱤᱠ ᱜᱮᱭᱟ᱾ ᱟᱨ ᱫᱟᱜ ᱫᱟᱭ, ᱟᱫᱚᱭ ᱢᱮᱱᱫᱟ, "ᱵᱟᱝ, ᱛᱮᱦᱮᱧ ᱜᱮᱞᱟᱝ ᱤᱭᱟᱹ ᱞᱟᱹᱜᱤᱫ, ᱟᱱᱵᱚᱠᱥᱤᱝ ᱞᱟᱹᱜᱤᱫ, ᱛᱟᱭᱚᱢ ᱛᱮᱫᱚ ᱵᱟᱝ ᱞᱟᱝ ᱟᱱᱵᱚᱠᱥᱤᱝ ᱫᱟᱲᱮᱭᱟᱜᱼᱟ᱾" ᱵᱟᱠᱷᱟᱡ ᱱᱚᱜᱼᱚ ᱱᱚᱝᱠᱟ ᱦᱩᱭᱱᱟ᱾ ᱟᱨ ᱦᱟᱱᱟ ᱠᱚᱱᱟ, ᱱᱚᱜᱼᱚ ᱱᱤᱭᱟᱹ ᱠᱚᱱᱟ, ᱱᱤᱭᱟᱹ ᱠᱚᱱᱟ᱾ ᱦᱟᱱᱟ ᱠᱚᱱᱟ ᱟᱨ ᱱᱚᱣᱟ ᱠᱚᱱᱟ ᱦᱩᱠ ᱦᱩᱭᱩᱜᱼᱟ᱾ ᱦᱮᱸ, ᱚᱱᱮ ᱠᱚᱱᱟ ᱦᱩᱭᱱᱟ᱾ ᱟᱨ ᱱᱤᱭᱟᱹ ᱫᱚ ᱱᱤᱭᱟᱹ ᱠᱚᱱᱟ᱾ ᱟᱨ ᱡᱟᱭᱜᱟ ᱟᱥᱚᱞ ᱠᱟᱹᱴᱤᱡ ᱜᱮᱭᱟ, ᱚᱱᱟ ᱤᱭᱠᱷᱟᱹ ᱛᱮ ᱱᱚᱝᱠᱟ ᱫᱤᱠᱠᱟᱛ ᱦᱩᱭᱩᱜ ᱠᱟᱱᱟ᱾ ᱵᱟᱨᱦᱮ ᱨᱮ ᱛᱟᱦᱮᱱ ᱠᱷᱟᱱ, ᱱᱤᱭᱟᱹ ᱫᱚ ᱵᱟᱨᱦᱮ ᱞᱟᱹᱜᱤᱫ ᱠᱟᱱᱟ ᱥᱯᱮᱥᱟᱞ᱾ ᱱᱤᱭᱟᱹ ᱫᱚ ᱵᱟᱨᱦᱮ ᱨᱮᱜᱮ ᱠᱚ ᱯᱷᱤᱴ ᱯᱷᱟᱴᱟ᱾ ᱛᱚ ᱱᱚᱝᱠᱟ ᱢᱤᱫᱴᱮᱡ ᱦᱩᱭᱱᱟ᱾ ᱟᱨ ᱱᱤᱭᱟᱹ ᱞᱮᱠᱟ ᱦᱚᱸ ᱱᱚᱝᱠᱟ ᱜᱮ ᱢᱤᱫᱴᱮᱡ, ᱟᱨ ᱢᱤᱫᱴᱮᱡ᱾ ᱱᱚᱜᱼᱚᱭ ᱡᱟᱭᱜᱟ ᱠᱟᱹᱴᱤᱡ ᱤᱭᱠᱷᱟᱹ ᱛᱮ ᱚᱱᱠᱟ ᱫᱤᱠᱠᱟᱛ ᱦᱩᱭᱩᱜ ᱠᱟᱱᱟ᱾ ᱟᱫᱚ ᱟᱵᱚ ᱫᱚ ᱮᱠᱥᱯᱤᱨᱤᱭᱮᱱᱥ ᱦᱚᱲ ᱠᱟᱱᱟ ᱵᱚᱱ, ᱠᱳᱭ ᱫᱤᱠᱠᱟᱛ ᱵᱟᱹᱱᱩᱜᱼᱟ᱾ ᱫᱮᱠᱷᱚ, ᱟᱨ ᱡᱤᱲᱤᱫ ᱡᱤᱲᱤᱫ ᱧᱮᱞᱚᱜ ᱠᱟᱱ, ᱱᱤᱭᱟᱹ ᱜᱮ ᱱᱚᱜᱼᱚ ᱱᱚᱝᱠᱟ ᱠᱚ ᱨᱟᱠᱟᱵᱟ, ᱱᱚᱝᱠᱟ ᱵᱟᱹᱭ ᱵᱟᱹᱭ ᱛᱮ ᱨᱟᱠᱟᱵ ᱦᱩᱭᱩᱜᱼᱟ, ᱱᱚᱜᱼᱚ ᱱᱚᱝᱠᱟ᱾ ᱦᱟᱣᱟ ᱠᱚ ᱛᱟᱦᱮᱱᱟ, ᱪᱮᱫ ᱠᱚ ᱛᱟᱦᱮᱱᱟ᱾ ᱛᱚ ᱱᱚᱝᱠᱟ ᱚᱸᱰᱮᱢ ᱨᱟᱠᱟᱵ ᱠᱮᱫ ᱜᱮ ᱱᱚᱝᱠᱟ, ᱟᱨ ᱱᱤᱭᱟᱹ ᱦᱚᱸ ᱱᱚᱸᱰᱮ ᱫᱚ ᱱᱚᱝᱠᱟ᱾ ᱢᱟᱱᱮ ᱥᱚᱵ ᱨᱟᱠᱟᱵ ᱪᱟᱵᱟ ᱦᱩᱭᱩᱜᱼᱟ᱾ ᱦᱮᱸ, ᱦᱮᱸ᱾ ᱥᱚᱵ᱾ ᱥᱚᱵ ᱨᱟᱠᱟᱵ ᱪᱟᱵᱟ ᱦᱩᱭᱩᱜᱼᱟ᱾ ᱱᱚᱜᱼᱚ ᱱᱚᱝᱠᱟ᱾ ᱟᱨ ᱱᱤᱭᱟᱹ ᱫᱚ ᱰᱮᱠᱟᱛᱷᱞᱚᱱ ᱠᱷᱚᱡ ᱚᱨᱰᱟᱨ ᱦᱩᱭ ᱠᱟᱱᱟ᱾ ᱱᱤᱭᱟᱹ ᱫᱚ ᱮᱢᱟᱡᱚᱱ ᱨᱮᱢ ᱤᱧ ᱥᱮᱸᱫᱽᱨᱟᱭ ᱠᱷᱟᱡ ᱮᱠᱮᱱ ᱰᱩᱯᱞᱤᱠᱮᱴ ᱵᱟᱞᱟ ᱧᱟᱢᱚᱜ ᱠᱟᱱᱟ, 700-800 ᱛᱮ᱾ ᱟᱫᱚ ᱩᱱᱟᱹᱜ ᱛᱚ ᱵᱟᱹᱞᱤᱧ ᱦᱟᱛᱟᱣ ᱞᱮᱫᱟ᱾ ᱯᱩᱨᱟᱹᱯᱩᱨᱤ ᱣᱟᱴᱟᱨ ᱯᱨᱩᱯᱷ ᱠᱟᱱᱟ ᱱᱤᱭᱟᱹ ᱫᱚ᱾ ᱛᱚ ᱜᱟᱛᱮ ᱠᱚ, ᱱᱚᱜᱼᱚᱭ ᱧᱮᱞ ᱫᱟᱲᱮᱭᱟᱜᱼᱟ ᱵᱚᱱ, ᱱᱤᱭᱟᱹ ᱫᱚ ᱚᱲᱟᱜ ᱨᱮ ᱴᱮᱱᱴ ᱥᱮᱴᱟᱯ᱾ ᱱᱤᱭᱟᱹ ᱫᱚ ᱚᱲᱟᱜ ᱨᱮ ᱴᱮᱱᱴ ᱥᱮᱴᱟᱯ ᱦᱩᱭᱱᱟ, ᱱᱚᱜᱼᱚ ᱱᱚᱝᱠᱟ ᱧᱮᱞ ᱫᱟᱲᱮᱭᱟᱜ ᱵᱚᱱ᱾ ᱟᱨ ᱮᱨᱤᱭᱟ ᱠᱟᱹᱴᱤᱡ ᱜᱮᱭᱟ, ᱚᱱᱟ ᱤᱭᱠᱷᱟᱹᱛᱮ ᱱᱚᱝᱠᱟ ᱦᱩᱭᱩᱜ ᱠᱟᱱᱟ᱾ ᱧᱮᱞ ᱦᱚᱪᱚ ᱠᱚᱢ ᱵᱚᱨᱚᱝ ᱮᱨᱤᱭᱟ᱾ ᱟᱨ ᱱᱤᱛᱚᱜ ᱱᱚᱰᱮ ᱧᱮᱞ ᱦᱚᱸᱵᱚᱱ ᱧᱮᱞ ᱫᱟᱲᱮᱭᱟᱜ ᱠᱟᱱᱟ ᱠᱤ ᱵᱚᱞᱮ ᱱᱚᱣᱟ ᱚᱲᱟᱜ ᱞᱮᱠᱟ ᱱᱤᱛᱚᱜ ᱧᱮᱞᱚᱜ ᱠᱟᱱᱟ, ᱦᱮᱸ ᱥᱮ ᱵᱟᱝ? ᱦᱮᱸ᱾ ᱚᱲᱟᱜ ᱞᱮᱠᱟ ᱱᱤᱛᱚᱜ ᱧᱮᱞᱚᱜ ᱠᱟᱱᱟ᱾ ᱱᱚᱰᱮ ᱠᱮᱢᱮᱨᱟ ᱛᱮᱞᱤᱧ ᱩᱫᱩᱜ ᱯᱮ ᱠᱷᱟᱡ ᱱᱚᱝᱠᱟ ᱚᱲᱟᱜ ᱞᱮᱠᱟ ᱧᱮᱞᱚᱜ ᱠᱟᱱᱟ᱾ ᱱᱚᱰᱮ ᱜᱮ ᱡᱷᱤᱡᱚᱜᱼᱟ᱾ ᱟᱨ ᱱᱚᱣᱟ ᱪᱮᱛᱟᱱ ᱨᱮ ᱟᱨ ᱢᱤᱫᱴᱮᱱ ᱠᱚᱵᱷᱟᱨ ᱞᱟᱜᱟᱜᱼᱟ, ᱡᱟᱦᱟᱸ ᱫᱚ ᱦᱟᱱᱛᱮ ᱨᱮᱵᱚᱱ ᱫᱚᱦᱚ ᱟᱠᱟᱫᱟ, ᱚᱱᱟ ᱠᱚᱵᱷᱟᱨ ᱢᱮᱱᱟᱜᱼᱟ᱾ ᱛᱚ ᱚᱸᱰᱮ ᱠᱚᱵᱷᱟᱨ ᱞᱟᱜᱟᱣ ᱞᱮᱠᱷᱟᱡ ᱫᱚ ᱟᱹᱰᱤ ᱜᱚᱨᱚᱢ ᱟᱹᱭᱠᱟᱹᱜᱼᱟ᱾ ᱚᱱᱮ ᱚᱱᱟ ᱠᱚᱵᱷᱟᱨ ᱞᱟᱜᱟᱣ ᱦᱩᱭᱩᱜᱼᱟ, ᱡᱟᱦᱟᱸ ᱫᱚ ᱱᱤᱛᱚᱜ ᱞᱟᱜᱟᱣ ᱮᱫᱟ ᱦᱟᱸᱜ᱾ ᱟᱨ ᱚᱱᱟᱭ ᱞᱟᱜᱟᱣ ᱥᱟᱹᱛ ᱞᱮᱠᱷᱟᱡ ᱜᱮ ᱟᱫᱚ ᱦᱟᱸᱜ ᱮᱠᱫᱚᱢ ᱴᱮᱱᱴ ᱞᱮᱠᱟ ᱯᱩᱨᱟᱹᱯᱩᱨᱤ ᱧᱮᱞᱚᱜᱼᱟ, ᱟᱫᱚ ᱠᱚᱢᱯᱞᱤᱴ ᱮᱱᱟ᱾ ᱛᱚ ᱚᱱᱠᱟ ᱦᱩᱭᱮᱱ ᱜᱮ᱾ ᱱᱤᱭᱟᱹ ᱠᱚ ᱵᱟᱹᱠᱩᱵᱟ ᱦᱟᱸᱰᱮ ᱱᱟᱰᱮ, ᱟᱫᱚ ᱚᱠᱚᱭ ᱵᱟᱹᱠᱩᱵ ᱵᱟᱲᱟᱭᱮᱫᱟ? ᱱᱚᱜᱼᱚ ᱱᱚᱝᱠᱟ ᱦᱩᱭᱮᱱ ᱜᱮ, ᱯᱷᱟᱴ ᱯᱷᱤᱴ ᱮᱱ ᱜᱮ, ᱱᱚᱜᱼᱚᱭ ᱥᱮᱴᱟᱯ ᱮᱱ ᱜᱮ᱾ ᱥᱮᱴᱟᱯ ᱮᱱᱟ᱾ ᱟᱫᱚ ᱱᱤᱭᱟᱹ ᱫᱚ ᱤᱧ ᱜᱤᱧ ᱩᱫᱽᱜᱷᱟᱴᱚᱱᱮᱫ ᱛᱟᱭᱟ᱾ ᱛᱚ ᱱᱤᱛᱚᱜ ᱫᱚ ᱱᱚᱰᱮ ᱠᱷᱩᱞᱟᱹᱣ ᱢᱮ, ᱠᱷᱩᱞᱟᱹᱣ ᱢᱮ᱾ ᱠᱷᱩᱞᱟᱹᱣ ᱮᱱᱟ᱾ ᱟᱨ ᱱᱚᱰᱮ ᱟᱨᱦᱚᱸ ᱢᱤᱫᱴᱮᱡ ᱢᱮᱱᱟᱜᱼᱟ ᱦᱟᱸᱜ᱾ ᱤᱱᱟᱹᱜ ᱜᱮ ᱢᱤᱫ ᱛᱮᱜᱮ ᱢᱮᱱᱟᱜᱼᱟ᱾ ᱛᱚ ᱱᱚᱝᱠᱟ ᱱᱤᱭᱟᱹ ᱥᱟᱵ ᱦᱩᱭᱩᱜᱼᱟ, ᱵᱟᱱᱟᱨ ᱞᱮᱠᱟ ᱱᱤᱭᱟᱹ ᱠᱟᱹᱢᱤᱭᱟ᱾ ᱦᱮᱸ, ᱦᱮᱸ᱾ ᱱᱚᱛᱮ ᱠᱷᱚᱱ ᱦᱚᱸᱢ ᱡᱷᱤᱡ ᱫᱟᱲᱮᱭᱟᱜᱼᱟ, ᱱᱚᱛᱮ ᱠᱷᱚᱱ ᱦᱚᱸ᱾ ᱚᱱᱠᱟᱢ ᱡᱷᱤᱡ ᱫᱟᱲᱮᱭᱟᱜᱼᱟ᱾ ᱚᱱᱠᱟ ᱠᱮᱫ ᱜᱮᱢ, ᱟᱨ ᱠᱷᱩᱞᱟᱹᱣ ᱮᱱᱟ᱾ ᱱᱤᱭᱟᱹ ᱟᱲᱮ ᱠᱷᱟᱡ ᱜᱮ᱾ ᱢᱤᱫ ᱱᱤᱭᱟᱹ ᱟᱲᱮᱭᱮᱱ ᱜᱮ ᱟᱨ ᱚᱱᱠᱟ ᱱᱤᱭᱟᱹ ᱟᱲᱮ ᱱᱚᱝᱠᱟ ᱠᱮᱫ ᱜᱮᱢ᱾ ᱟᱨ ᱱᱤᱭᱟᱹ ᱨᱮᱭᱟᱜ ᱟᱨᱚ ᱪᱮᱱ ᱢᱮᱱᱟᱜᱼᱟ᱾ ᱦᱮᱸ, ᱯᱩᱨᱟᱹ ᱣᱟᱴᱟᱨ ᱯᱨᱩᱯᱷ ᱵᱟᱞᱟ ᱠᱟᱱᱟ ᱵᱚᱞᱮ, ᱠᱳᱭ ᱫᱤᱠᱠᱟᱛ ᱵᱟᱹᱱᱩᱜ᱾ ᱛᱚ ᱜᱟᱛᱮ ᱠᱚ, ᱯᱷᱟᱭᱱᱟᱞᱤ ᱥᱮᱴᱟᱯ ᱠᱚᱫᱚ ᱦᱩᱭ ᱡᱩᱛ ᱮᱱᱟ᱾ ᱟᱨ ᱵᱚᱞᱚ ᱞᱟᱦᱟ ᱞᱮᱱ ᱜᱮ ᱤᱧ ᱜᱮ᱾ ᱤᱥ ᱥᱟᱞᱟ ᱨᱮ, ᱴᱩᱢ ᱟᱹᱭᱠᱟᱹᱜ ᱠᱟᱱ ᱜᱮᱭᱟ᱾ ᱦᱮᱸ, ᱚᱸᱰᱮ ᱟᱠᱟᱣᱟᱜ ᱠᱚ ᱢᱮᱱᱟᱜᱼᱟ᱾ ᱟᱨ ᱚᱸᱰᱮ ᱟᱨᱦᱚᱸ ᱡᱟᱦᱟᱱᱟᱜ ᱠᱚᱢ, ᱵᱚᱞ ᱠᱚᱢ ᱡᱩᱞ ᱫᱟᱲᱮᱭᱟᱜᱼᱟ᱾ ᱦᱮᱸ᱾ ᱟᱨ ᱚᱸᱰᱮ ᱢᱳᱵᱟᱭᱤᱞ ᱠᱚᱢ ᱵᱷᱚᱨᱟᱣ ᱫᱟᱲᱮᱭᱟᱜᱼᱟ ᱚᱸᱰᱮ᱾ ᱢᱳᱵᱟᱭᱤᱞ ᱫᱚᱦᱚ᱾ ᱢᱳᱵᱟᱭᱤᱞ ᱫᱚᱦᱚ ᱥᱮ ᱯᱟᱣᱟᱨ ᱵᱮᱝᱠ ᱠᱚ᱾ ᱟᱨ ᱱᱤᱭᱟᱹ ᱫᱚ ᱵᱷᱮᱱᱴᱤᱞᱮᱥᱚᱱ ᱠᱟᱱᱟ, ᱡᱚᱠᱷᱚᱱ ᱚᱱᱟ ᱠᱚᱵᱷᱟᱨ ᱵᱟᱢ ᱞᱟᱜᱟᱣᱟ, ᱩᱱ ᱡᱚᱠᱷᱚᱱ ᱱᱤᱭᱟᱹᱛᱮ ᱦᱚᱭ ᱵᱚᱞᱚᱜᱼᱟ᱾ ᱟᱪᱪᱷᱟ᱾ ᱟᱫᱚ ᱮᱭᱥᱮ ᱫᱚ ᱱᱤᱛᱚᱜ ᱫᱚᱞᱟᱝ ᱞᱟᱜᱟᱣ ᱠᱟᱫᱟ, ᱡᱮᱭᱥᱮ ᱦᱟᱸᱜ ᱱᱤᱭᱟᱹ ᱨᱮ ᱵᱷᱤᱰᱤᱭᱳ ᱟᱭᱢᱟ ᱠᱚ ᱦᱤᱡᱩᱜᱼᱟ ᱦᱟᱸᱜ, ᱛᱚ ᱨᱮᱵᱚ ᱵᱩᱡᱽ ᱫᱟᱲᱮᱭᱟᱜᱼᱟ ᱪᱮᱫ ᱞᱮᱠᱟ ᱦᱚᱭ ᱦᱤᱡᱩᱜ ᱠᱟᱱᱟ ᱥᱮ ᱵᱟᱝ ᱦᱤᱡᱩᱜ ᱠᱟᱱᱟ᱾ ᱦᱳᱭ, ᱤᱧ ᱜᱤᱛᱤᱡ ᱞᱟᱜᱟ ᱞᱮᱱ᱾ ᱢᱟ, ᱜᱤᱛᱤᱡ ᱞᱮᱠᱟ ᱞᱮᱱ᱾ ᱤᱧ ᱫᱚᱧ ᱰᱷᱟᱸᱜᱟ ᱜᱮᱭᱟ, 6, 6.5 ᱯᱷᱤᱴ ᱢᱮᱱᱟᱹᱧᱟ᱾ ᱟᱨ ᱥᱟᱦᱚᱵᱚᱜ ᱠᱟᱱᱟ ᱛᱚ᱾ ᱯᱩᱨᱟᱹ᱾ ᱟᱹᱰᱤ ᱪᱮᱦᱨᱟ ᱛᱚᱭᱟ᱾ ᱠᱟᱴᱟ ᱠᱚ ᱯᱩᱨᱟᱹ ᱟᱨᱟᱢ, ᱯᱩᱨᱟᱹ ᱟᱨᱟᱢ᱾ ᱟᱹᱰᱤ ᱟᱨᱟᱢ᱾ ᱱᱚᱜᱼᱚᱭ, ᱱᱚᱜᱼᱚᱭ᱾ ᱤᱧ ᱱᱚᱜᱼᱚᱭ ᱱᱩᱱᱟᱹᱜ ᱢᱟᱨᱟᱝ ᱡᱟᱭᱜᱟ ᱱᱚᱜᱼᱚᱭ, ᱦᱮᱸ? ᱦᱮᱸ᱾ ᱱᱚᱜᱼᱚᱭ᱾ ᱟᱨ ᱯᱮ ᱦᱚᱲ ᱫᱚ ᱟᱹᱰᱤ ᱢᱚᱡᱽ ᱮᱢ ᱥᱟᱦᱚᱵᱼᱟ᱾ ᱛᱚ ᱱᱚᱣᱟ ᱫᱚ ᱢᱟᱱᱮ ᱥᱯᱮᱥᱟᱞ ᱵᱩᱡᱽ ᱠᱟᱜ ᱢᱮ, ᱵᱟᱨ ᱦᱚᱲ ᱟᱨ ᱥᱟᱢᱟᱱ ᱛᱟᱦᱮᱱ ᱛᱟᱵᱮᱱᱟ ᱱᱚᱜᱼᱚ ᱱᱚᱝᱠᱟ ᱫᱷᱟᱨᱮ ᱫᱷᱟᱨᱮ ᱛᱮᱫᱚ᱾ ᱛᱚ ᱴᱷᱤᱠ ᱜᱮᱭᱟ, ᱱᱤᱛᱚᱜ ᱱᱩᱭ ᱫᱟᱫᱟᱭ ᱵᱚᱞᱚᱭᱮᱱ ᱛᱟᱵᱚᱱᱟ ᱟᱨ ᱱᱤᱛᱚᱜ ᱫᱚ ᱟᱵᱚ ᱦᱚᱸ ᱫᱮᱞᱟ ᱛᱚᱵᱚᱱ ᱵᱚᱞᱚ ᱞᱮᱱ ᱜᱮ᱾ ᱟᱵᱚ ᱦᱚᱸ ᱟᱹᱰᱤ ᱮᱠᱥᱟᱭᱴᱮᱰ ᱢᱮᱱᱟᱜ ᱵᱚᱱᱟ᱾ ᱫᱮᱞᱟ ᱱᱚᱜᱼᱚᱭ ᱴᱮᱱᱴ, आ जाइए, ऑडियंस के साथ साथ आप लोग भी आ जाइए। ᱛᱚ ᱱᱚᱜᱼᱚᱭ ᱯᱮ ᱧᱮᱞᱮᱫ ᱠᱟᱱ ᱛᱟᱵᱚᱱᱟ, ᱟᱹᱞᱤᱧ ᱵᱟᱨ ᱦᱚᱲ ᱜᱤᱛᱤᱡ ᱠᱟᱛᱮ ᱱᱚᱜᱼᱚ ᱱᱚᱝᱠᱟ ᱧᱮᱞᱚᱜ ᱠᱟᱱᱟ᱾ ᱟᱨ ᱵᱟᱱᱟ ᱦᱚᱲ ᱱᱚᱰᱮ ᱜᱤᱛᱤᱡ ᱠᱟᱛᱮ ᱦᱚᱸ ᱛᱤᱱᱟᱹᱜ ᱥᱯᱮᱥ ᱢᱮᱱᱟᱜᱼᱟ ᱵᱩᱡᱷᱟᱹᱣ ᱫᱚ᱾ ᱱᱚᱣᱟ ᱛᱟᱞᱟᱨᱮ ᱢᱤᱫ ᱦᱚᱲ ᱮᱥᱮ ᱱᱚᱝᱠᱟ ᱧᱮᱞ ᱠᱷᱟᱱ ᱢᱤᱫ ᱦᱚᱲ, ᱢᱟᱱᱮ ᱮᱥᱮ ᱫᱚ ᱴᱩ ᱯᱟᱨᱥᱮᱱ ᱠᱟᱱᱟ, ᱢᱟᱱᱮ ᱵᱟᱨ ᱦᱚᱲᱟᱜ ᱴᱮᱱᱴ ᱠᱟᱱᱟ᱾ ᱦᱮᱸ᱾ ᱢᱮᱱᱠᱷᱟᱱ ᱯᱮ ᱦᱚᱲ ᱦᱚᱸ ᱱᱚᱣᱟ ᱨᱮᱢ ᱥᱟᱦᱚᱵᱚᱜᱼᱟ, ᱦᱮᱸ ᱥᱮ ᱵᱟᱝ? ᱦᱮᱸ᱾ ᱯᱮ ᱦᱚᱲ ᱨᱟᱵᱟᱝ ᱫᱤᱱ ᱢᱟ ᱯᱩᱱ ᱦᱚᱲ ᱵᱚᱱ ᱥᱟᱦᱚᱵᱚᱜᱼᱟ᱾ ᱦᱮᱸ᱾ ᱟᱨ ᱜᱚᱨᱚᱢ ᱫᱤᱱ ᱫᱚ ᱵᱟᱨ ᱦᱚᱲ ᱜᱮ᱾ ᱵᱟᱨ ᱦᱚᱲ ᱜᱮ, ᱪᱮᱫᱟᱜ ᱡᱮ ᱜᱚᱨᱚᱢ ᱥᱮ ᱜᱮᱥ ᱜᱮ ᱵᱩᱡᱷᱟᱹᱜᱼᱟ᱾ ᱦᱮᱸ᱾ ᱛᱚ ᱱᱚᱣᱟ ᱴᱮᱱᱴ ᱨᱮᱱᱟᱜ ᱧᱩᱛᱩᱢ ᱫᱚ ᱠᱟᱱᱟ ᱪᱮᱫ? ᱠᱮᱪᱩᱣᱟ ᱴᱮᱱᱴ᱾ ᱠᱮᱪᱩᱣᱟ ᱴᱮᱱᱴ ᱠᱟᱱᱟ᱾ ᱟᱨ ᱠᱮᱪᱩᱣᱟ ᱴᱮᱱᱴ 2%᱾ 2%᱾ ᱦᱮᱸ᱾ ᱢᱟᱱᱮ ᱵᱟᱨ ᱦᱚᱲ ᱠᱚ ᱥᱟᱦᱚᱵᱼᱟ᱾ ᱟᱨ ᱱᱚᱣᱟ ᱠᱮᱪᱩᱣᱟ ᱴᱮᱱᱴ ᱫᱚ ᱱᱩᱭ ᱴᱷᱮᱡ ᱜᱤᱧ ᱧᱮᱞ ᱮᱫᱟ ᱤᱧ ᱫᱚ, ᱪᱮᱫᱟᱜ ᱡᱮ ᱱᱩᱭ ᱠᱷᱩᱫ ᱞᱟᱦᱟᱨᱮ ᱢᱤᱫᱴᱮᱡ ᱦᱟᱛᱟᱣ ᱟᱠᱟᱫ ᱛᱟᱦᱮᱱᱟ᱾ ᱟᱨ ᱤᱥᱠᱮ ᱵᱟᱫ ᱱᱩᱭᱟᱜ ᱧᱮᱞ ᱛᱮᱜᱮ ᱤᱧ ᱦᱚᱸᱧ ᱢᱮᱱ ᱠᱮᱫᱟ, ᱵᱟᱝ, ᱤᱧ ᱦᱚᱸᱧ ᱦᱟᱛᱟᱣᱟ᱾ ᱟᱨ ᱱᱚᱣᱟ ᱴᱮᱱᱴ ᱨᱮᱱᱟᱜ ᱠᱷᱟᱥᱤᱭᱟᱛ ᱤᱧ ᱞᱟᱹᱭ ᱟᱯᱮ ᱠᱟᱱᱟ᱾ ᱱᱚᱣᱟ ᱡᱟᱦᱟᱸ ᱯᱮ ᱧᱮᱞ ᱮᱫᱟ ᱥᱮ, ᱱᱚᱣᱟ ᱫᱚ ᱮᱠᱫᱚᱢ ᱱᱚᱣᱟ ᱯᱩᱨᱟᱹ ᱣᱟᱴᱟᱨ ᱯᱨᱩᱯᱷ ᱠᱟᱱᱟ᱾ ᱭᱟᱱᱤ ᱠᱤ ᱱᱚᱣᱟ ᱫᱚ ᱫᱟᱜ ᱫᱚ ᱵᱚᱞᱮ ᱟᱢ ᱪᱮᱛᱟᱱ ᱥᱮᱫ ᱵᱟᱭ ᱦᱮᱡ ᱦᱚᱪᱚ ᱟᱢᱟ᱾ ᱡᱮᱭᱥᱮ ᱠᱤ ᱟᱵᱚ ᱫᱚ ᱱᱚᱣᱟ ᱴᱮᱱᱴ ᱫᱚ ᱚᱠᱟᱨᱮ, ᱚᱲᱟᱜ ᱨᱮ ᱛᱷᱚᱲᱟ ᱵᱚᱱ ᱞᱟᱜᱟᱣᱟ᱾ ᱟᱹᱞᱤᱧ ᱞᱤᱧ ᱟᱱᱵᱚᱠᱥᱤᱝ ᱫᱟ ᱱᱚᱣᱟ ᱫᱚ ᱚᱲᱟᱜ ᱨᱮ, ᱦᱮᱸ ᱥᱮ ᱵᱟᱝ? ᱢᱮᱱᱠᱷᱟᱱ ᱴᱮᱱᱴ ᱞᱟᱜᱟᱣ ᱨᱮᱱᱟᱜ ᱫᱚ ᱠᱟᱱᱟ ᱟᱵᱚ ᱫᱚ ᱵᱟᱨᱦᱮ ᱵᱚᱱ ᱪᱟᱞᱟᱜᱼᱟ, ᱵᱟᱨᱦᱮ ᱵᱚᱱ ᱞᱟᱜᱟᱣᱟ, ᱦᱮᱸ ᱥᱮ ᱵᱟᱝ? ᱛᱚ ᱵᱟᱨᱦᱮ ᱨᱮ ᱫᱟᱜ ᱦᱤᱡᱩᱜᱼᱟ, ᱡᱟᱹᱯᱩᱫᱟᱭ, ᱥᱤᱛᱩᱝᱟᱭ, ᱟᱭᱢᱟ ᱞᱮᱠᱟᱱ ᱪᱤᱡᱽ ᱦᱩᱭ ᱫᱟᱲᱮᱭᱟᱜᱼᱟ᱾ ᱥᱯᱮᱥᱟᱞ ᱱᱤᱭᱟᱹ ᱫᱚ ᱮᱰᱵᱷᱮᱧᱪᱟᱨ ᱞᱟᱹᱜᱤᱫ ᱠᱟᱱᱟ᱾ ᱮᱰᱵᱷᱮᱧᱪᱟᱨ ᱞᱟᱹᱜᱤᱫ ᱠᱟᱱᱟ᱾ ᱦᱮᱸ᱾ ᱛᱚ ᱱᱚᱣᱟ ᱡᱚᱠᱷᱚᱱᱮᱢ ᱤᱫᱤᱭᱟ, ᱛᱚ ᱟᱹᱞᱤᱧ ᱦᱚᱸ ᱢᱤᱫᱴᱮᱱ ᱱᱩᱭᱟᱜ ᱴᱮᱱᱴ ᱞᱤᱧ ᱤᱫᱤ ᱟᱠᱟᱫ ᱛᱟᱦᱮᱱᱟ ᱫᱟᱜ ᱡᱚᱠᱷᱚᱱ, ᱟᱨ ᱫᱟᱜ ᱞᱟᱛᱟᱨ ᱞᱟᱛᱟᱨ ᱛᱮ ᱱᱚᱝᱠᱟ ᱛᱮ ᱟᱹᱛᱩ ᱛᱟᱵᱚᱜ ᱠᱟᱱ ᱛᱟᱦᱮᱱᱟ᱾ ᱚᱱᱟ ᱜᱟᱰᱟ ᱫᱷᱟᱨᱮ ᱨᱮ? ᱦᱮᱸ, ᱜᱟᱰᱟ ᱫᱷᱟᱨᱮ ᱨᱮ᱾ ᱢᱮᱱᱠᱷᱟᱱ ᱢᱤᱫᱴᱮᱡ ᱫᱟᱜ ᱦᱚᱸ ᱟᱹᱞᱤᱧ ᱴᱷᱮᱱ ᱵᱟᱝ ᱦᱮᱡ ᱞᱮᱱᱟ᱾ ᱟᱨ ᱚᱱᱟ ᱨᱮᱭᱟᱜ ᱩᱫᱩᱜ ᱠᱚ ᱢᱮ, ᱡᱚᱠᱷᱚᱱ ᱟᱞᱟᱝ ᱵᱷᱤᱰᱤᱭᱳ ᱵᱟᱞᱟᱝ ᱵᱮᱱᱟᱣ ᱞᱮᱫᱟ, ᱦᱮᱸ, ᱠᱮᱢᱯᱤᱝ ᱵᱷᱤᱰᱤᱭᱳ, ᱦᱮᱸ᱾ ᱪᱮᱫ ᱞᱮᱠᱟ ᱞᱟᱝ, ᱦᱟᱱᱟ ᱤᱧᱟᱹᱜ ᱴᱮᱱᱴ ᱨᱮ ᱪᱮᱫ ᱞᱮᱠᱟ ᱞᱟᱝ ᱮᱠᱴᱤᱵᱷᱤᱴᱤ ᱠᱮᱫᱟ, ᱚᱱᱟ ᱱᱟᱥᱮ ᱵᱷᱤᱰᱤᱭᱳ ᱠᱞᱤᱯ ᱵᱚᱱ ᱩᱫᱩᱜ ᱠᱚᱣᱟ, ᱴᱷᱤᱠ ᱜᱮᱭᱟ? ᱛᱷᱚᱲᱟ ᱜᱟᱱᱤᱧ ᱩᱫᱩᱜ ᱯᱮᱭᱟ᱾ ᱟᱨ ᱡᱟᱦᱟᱸ ᱦᱟᱸᱜ ᱵᱚᱱ ᱧᱮᱞᱮᱫ ᱠᱟᱱ ᱱᱚᱣᱟ ᱢᱤᱫᱴᱮᱱ, ᱱᱚᱣᱟ ᱫᱚ ᱯᱷᱟᱨᱥᱴ ᱞᱮᱭᱟᱨ ᱦᱩᱭᱱᱟ, ᱟᱨ ᱱᱚᱣᱟ ᱪᱮᱛᱟᱱ ᱨᱮ ᱢᱤᱫᱴᱮᱱ ᱥᱮᱠᱮᱱᱰ ᱞᱮᱭᱟᱨ᱾ ᱥᱮᱠᱮᱱᱰ ᱞᱮᱭᱟᱨ ᱨᱮᱱᱟᱜ ᱠᱟᱢ ᱫᱚ ᱱᱚᱣᱟ ᱠᱟᱱᱟ ᱠᱤ ᱵᱚᱞᱮ ᱚᱱᱟ ᱫᱟᱜ ᱡᱟᱦᱟᱸ ᱦᱤᱡᱩᱜᱼᱟ, ᱚᱱᱟ ᱫᱟᱜ ᱫᱚ ᱱᱚᱛᱮ ᱵᱷᱤᱛᱨᱤ ᱥᱮᱫ ᱵᱟᱭ ᱵᱚᱞᱚ ᱦᱚᱪᱚᱣᱟᱜᱼᱟ᱾ ᱚᱱᱟ ᱫᱚ ᱯᱩᱨᱟᱹ ᱣᱟᱴᱟᱨ ᱯᱨᱩᱯᱷ ᱠᱟᱱᱟ᱾ ᱯᱩᱨᱟᱹ ᱯᱷᱩᱞ ᱣᱟᱴᱟᱨ ᱯᱩᱨᱟᱹ ᱯᱷᱩᱞ ᱣᱟᱴᱟᱨ ᱯᱨᱩᱯᱷ᱾ ᱟᱨ ᱱᱚᱣᱟ ᱫᱚ ᱯᱷᱟᱨᱥᱴ ᱞᱮᱭᱟᱨ ᱠᱟᱱᱟ, ᱭᱟᱱᱤ ᱠᱤ ᱥᱤᱛᱩᱝ ᱠᱷᱟᱡ ᱱᱚᱣᱟᱴᱟᱜ ᱢᱚᱛᱚ ᱛᱮᱵᱚᱱ ᱴᱮᱱᱴ ᱫᱟᱲᱮᱭᱟᱜᱼᱟ, ᱟᱨ ᱡᱩᱫᱤ ᱫᱟᱜ ᱦᱮᱡ ᱮᱱ ᱠᱷᱟᱡ ᱛᱚ ᱦᱟᱱᱟᱴᱟᱜ ᱵᱚᱱ ᱞᱟᱜᱟᱣ ᱠᱮᱫ ᱜᱮ᱾ ᱟᱨ ᱱᱤᱭᱟᱹ ᱫᱚ ᱢᱟᱱᱮ ᱚᱱᱟ ᱠᱚ ᱧᱮᱞ ᱛᱮᱜᱮ ᱱᱤᱭᱟᱹ ᱫᱚᱭ ᱦᱟᱛᱟᱣ ᱠᱟᱫᱟ, ᱚᱠᱟ ᱫᱚ ᱵᱟᱭ ᱦᱟᱛᱟᱣ ᱠᱮᱭᱟ᱾ ᱢᱟᱱᱮ ᱯᱟᱹᱦᱤᱞ ᱫᱚ ᱮᱠᱥᱯᱮᱨᱤᱢᱮᱱᱴ ᱵᱟᱞᱟ ᱠᱮᱫᱟ ᱡᱮ ᱵᱚᱞᱮ ᱦᱮᱸ ᱥᱟᱹᱨᱤ ᱜᱮ ᱱᱤᱭᱟᱹ ᱫᱟᱜ ᱵᱚᱞᱚᱜ ᱠᱟᱱᱟ ᱥᱮ ᱵᱟᱝ᱾ ᱟᱭᱢᱟ ᱩᱛᱟᱹᱨ ᱚᱱᱠᱟ ᱵᱷᱤᱰᱤᱭᱳ ᱞᱤᱧ ᱧᱮᱞ ᱵᱟᱲᱟ ᱠᱟᱫᱟ, ᱡᱟᱦᱟᱸ ᱫᱚ ᱠᱚᱢ ᱫᱟᱢᱤ ᱵᱟᱞᱟ 700, 800 ᱚᱱᱠᱟᱱᱟᱜ, ᱚᱱᱟ ᱫᱚ ᱫᱟᱜ ᱡᱚᱨᱚᱜ ᱠᱟᱱᱟ᱾ ᱟᱨ ᱞᱟᱛᱟᱨ ᱥᱮᱫ ᱠᱷᱚᱱ ᱦᱚᱸ ᱵᱷᱤᱡᱟᱹᱣ ᱨᱟᱠᱟᱵᱚᱜ ᱠᱟᱱᱟ᱾ ᱟᱨ ᱱᱤᱭᱟᱹ ᱫᱚ ᱟᱢ ᱠᱷᱩᱫᱮᱢ ᱵᱩᱡᱽ ᱞᱮᱫ ᱜᱮᱭᱟ᱾ ᱟᱵᱚ ᱵᱚᱱ ᱟᱞᱟᱝ ᱞᱟᱝ ᱴᱮᱱᱴ ᱞᱮᱫᱟ ᱡᱟᱦᱟᱸ ᱠᱮᱢᱯᱤᱝ ᱞᱮᱫᱟ ᱤᱧᱟᱹᱜ ᱪᱮᱱᱮᱞ ᱨᱮ᱾ ᱛᱚ ᱧᱮᱞ ᱞᱮᱫ ᱜᱮᱭᱟ ᱪᱮᱫ ᱞᱮᱠᱟ ᱟᱢ ᱯᱩᱨᱟᱹᱢ ᱠᱩᱥᱤᱭᱮᱱᱟ, ᱛᱚᱵᱮ ᱡᱟᱭ ᱟᱢ ᱱᱚᱜᱼᱚᱭ ᱱᱤᱭᱟᱹ ᱴᱮᱱᱴ ᱮᱢ ᱯᱟᱨᱪᱮᱥ ᱠᱮᱫᱟ᱾ ᱱᱚᱣᱟᱴᱟᱜ ᱤᱧ ᱯᱟᱨᱪᱮᱥ ᱠᱮᱫᱟ, ᱱᱚᱣᱟᱴᱟᱜ ᱤᱧ ᱦᱟᱛᱟᱣ ᱠᱮᱫᱟ᱾ ᱛᱚ ᱟᱯᱮ ᱦᱚᱸ ᱤᱧ ᱢᱮᱱᱟ ᱦᱟᱛᱟᱣ ᱛᱟᱵᱚᱱ ᱯᱮ ᱱᱚᱣᱟ ᱴᱮᱱᱴ᱾ ᱟᱨ ᱰᱤᱥᱠᱨᱤᱯᱥᱚᱱ ᱨᱮ ᱞᱤᱝᱠ ᱞᱤᱧ ᱞᱟᱜᱟᱣ ᱠᱟᱜ ᱠᱟᱱᱟ ᱦᱟᱸᱜ, ᱚᱠᱟᱴᱷᱮᱡ ᱠᱷᱚᱡ ᱦᱤᱡᱩᱜ ᱛᱟᱵᱚᱱᱟ᱾ ᱮᱭᱥᱮ ᱱᱚᱣᱟ ᱫᱚ ᱯᱷᱞᱤᱯᱠᱟᱨᱴ ᱟᱨ ᱤᱭᱟᱹ ᱨᱮᱫᱚ ᱧᱟᱢᱚᱜ ᱜᱮᱭᱟ, ᱛᱷᱚᱲᱟ ᱢᱟᱦᱜᱟ ᱧᱚᱜ ᱜᱮᱭᱟ, ᱢᱮᱱᱠᱷᱟᱱ ᱟᱵᱚᱣᱟᱜ ᱡᱟᱦᱟᱸ ᱞᱤᱝᱠ ᱦᱟᱸᱜ ᱞᱤᱧ ᱞᱟᱜᱟᱣᱟ, ᱚᱸᱰᱮ ᱠᱷᱚᱡ ᱡᱩᱫᱤ ᱯᱮ ᱦᱟᱛᱟᱣ ᱛᱟᱵᱚᱱᱟ, ᱛᱚ ᱚᱸᱰᱮ ᱠᱷᱚᱡ ᱛᱷᱚᱲᱟ ᱠᱚᱢ ᱧᱚᱜ ᱛᱮᱯᱮ ᱧᱟᱢᱟ᱾ ᱧᱮᱞ ᱟᱹᱜᱩᱭ ᱛᱟᱵᱚᱱ ᱯᱮ ᱦᱟᱸᱜ ᱢᱤᱫ ᱫᱚᱢ, ᱦᱮᱸ ᱥᱮ ᱵᱟᱝ? ᱟᱯᱮ ᱯᱮ ᱵᱩᱡᱷᱟᱹᱣ ᱫᱟᱲᱮᱭᱟᱜᱼᱟ ᱛᱤᱱᱟᱹᱜ ᱠᱟᱛᱮ ᱢᱮᱱᱟᱜᱼᱟ ᱵᱟᱹᱱᱩᱜᱼᱟ, ᱟᱯᱮ ᱯᱮ ᱥᱟᱱᱟᱢ ᱯᱮ ᱵᱩᱡᱽ ᱫᱟᱲᱮᱭᱟᱜᱼᱟ ᱫᱟᱢ᱾ ᱛᱚ ᱟᱯᱮ ᱯᱮ ᱚᱸᱰᱮ ᱯᱮ ᱪᱟᱞᱟᱣ ᱞᱮᱱᱠᱷᱟᱡ ᱯᱮ ᱦᱟᱛᱟᱣ ᱫᱟᱲᱮᱭᱟᱜᱼᱟ ᱟᱨ ᱯᱮ ᱧᱮᱞ ᱫᱟᱲᱮᱭᱟᱜᱼᱟ᱾ ᱥᱟᱶ ᱥᱟᱶᱛᱮ ᱡᱟᱦᱟᱸᱭ ᱠᱚ ᱡᱩᱫᱤ ᱴᱮᱱᱴ ᱯᱮ ᱢᱮᱱᱫᱟ ᱥᱮ ᱡᱟᱦᱟᱸᱭ ᱮᱰᱵᱷᱮᱧᱪᱟᱨ ᱠᱚᱨᱮ ᱪᱟᱞᱟᱜ ᱯᱮ ᱢᱮᱱᱫᱟ, ᱛᱚ ᱴᱮᱱᱴ ᱫᱚ ᱢᱤᱫᱴᱮᱱ ᱫᱚ ᱡᱟᱹᱨᱩᱨᱤ ᱜᱮᱭᱟ᱾ ᱡᱟᱹᱨᱩᱨᱤ ᱜᱮᱭᱟ᱾ ᱟᱨ ᱱᱚᱝᱠᱟᱱ ᱴᱮᱱᱴ ᱢᱤᱫᱴᱮᱱ ᱦᱟᱛᱟᱣ ᱛᱟᱵᱚᱱ ᱯᱮ, ᱚᱱᱟ ᱞᱟᱹᱜᱤᱫ ᱜᱮ ᱟᱹᱞᱤᱧ ᱦᱚᱸᱞᱤᱧ ᱦᱟᱛᱟᱣ ᱠᱮᱫᱟ᱾ ᱪᱮᱫᱟᱜ ᱡᱮ ᱟᱹᱞᱤᱧ ᱦᱚᱸ ᱵᱟᱨᱦᱮ ᱠᱚᱨᱮ ᱞᱤᱧ ᱪᱟᱞᱟᱜ ᱠᱟᱱᱟ, ᱵᱟᱨᱦᱮ ᱠᱚᱨᱮ ᱵᱷᱤᱰᱤᱭᱳ ᱵᱮᱱᱟᱣ ᱠᱚᱨᱮ ᱞᱤᱧ ᱪᱟᱞᱟᱜ ᱠᱟᱱᱟ, ᱥᱮ ᱠᱮᱢᱯᱤᱝ ᱠᱚᱨᱮ ᱞᱤᱧ ᱪᱟᱞᱟᱜ ᱠᱟᱱᱟ, ᱚᱱᱟ ᱤᱭᱠᱷᱟᱹ ᱛᱮᱞᱤᱧ ᱦᱟᱛᱟᱣ ᱠᱮᱫᱟ, ᱤᱧ ᱦᱚᱸᱧ ᱦᱟᱛᱟᱣ ᱠᱮᱫᱟ᱾ ᱱᱩᱭᱟᱜ ᱢᱟ ᱛᱟᱦᱮᱸ ᱞᱮᱱ ᱜᱮ, ᱯᱷᱟᱭᱱᱟᱞᱤ ᱤᱧ ᱦᱚᱸᱧ ᱦᱟᱛᱟᱣ ᱠᱮᱫ ᱛᱟᱵᱚᱱᱟ᱾ ᱟᱨ ᱱᱤᱭᱟᱹ ᱵᱚᱞᱮ ᱡᱚᱜᱟᱲ ᱞᱮᱠᱟ ᱯᱟᱹᱦᱤᱞ ᱠᱷᱚᱱ ᱦᱟᱛᱟᱣ ᱴᱷᱤᱠ ᱠᱟᱜ ᱠᱷᱟᱡ, ᱟᱨ ᱡᱮᱭᱥᱮ ᱜᱮᱢ ᱪᱟᱞᱟᱣᱱᱟ, ᱡᱮᱭᱥᱮ ᱵᱷᱤᱰᱤᱭᱳ, ᱟᱞᱟᱝ ᱫᱚ ᱵᱷᱤᱰᱤᱭᱳ ᱠᱨᱤᱭᱮᱴᱟᱨ ᱡᱟᱦᱟᱸ ᱞᱮᱠᱟᱱ ᱜᱮ, ᱢᱟᱱᱮ ᱵᱷᱤᱰᱤᱭᱳ ᱠᱨᱤᱭᱮᱴᱟᱨ ᱠᱟᱱᱟ ᱞᱟᱝ ᱛᱚ, ᱟᱫᱚ ᱪᱟᱞᱟᱣ ᱞᱮᱱᱠᱷᱟᱱ ᱫᱟᱜ ᱡᱟᱹᱯᱩᱫ ᱞᱮᱠᱷᱟᱡ ᱥᱮ ᱚᱱᱠᱟ ᱵᱟᱠᱚ ᱧᱮᱞ ᱠᱟᱜ ᱢᱮᱭᱟ, ᱵᱟᱠᱚ ᱛᱟᱦᱮᱸ ᱦᱚᱪᱚ ᱟᱢᱟ, ᱛᱚ ᱩᱱ ᱡᱚᱠᱷᱟᱱ ᱡᱟᱦᱟᱸ ᱛᱤ ᱨᱮᱜᱮᱢ ᱥᱮᱴᱟᱯ ᱜᱚᱫ ᱠᱮᱫᱟ ᱟᱨ ᱱᱚᱝᱠᱟᱢ ᱡᱤᱨᱟᱹᱣ ᱵᱟᱲᱟᱭᱮᱱᱟ, ᱮᱰᱤᱴ ᱵᱟᱲᱟ ᱠᱮᱫᱟ ᱵᱷᱤᱰᱤᱭᱳ ᱠᱚ, ᱟᱨᱮᱢ ᱞᱟᱹᱴᱩᱢ ᱠᱮᱫᱟ, ᱵᱟᱥ᱾ ᱱᱚᱜᱼᱚ ᱱᱤᱱᱟᱹᱜ ᱞᱟᱹᱴᱩ ᱢᱟᱨᱟᱝ ᱞᱟᱹᱴᱩᱢᱚᱜᱼᱟ, ᱟᱨ ᱱᱤᱱᱟᱹᱜ ᱞᱟᱹᱴᱩ ᱢᱤᱫ ᱢᱚᱠᱟ ᱦᱚᱸ ᱵᱟᱝ ᱦᱩᱭᱩᱜᱼᱟ᱾ ᱡᱟ ᱤᱱᱟᱹ ᱛᱮᱜᱮ ᱟᱨ 3.5 ᱠᱤᱞᱳ ᱜᱮ ᱦᱟᱢᱟᱞᱟ᱾ ᱛᱚᱯᱮ ᱵᱩᱡᱷᱟᱹᱣ ᱫᱟᱲᱮᱭᱟᱜ ᱠᱟᱱᱟ ᱱᱚᱜᱼᱚ ᱱᱚᱝᱠᱟ ᱱᱚᱣᱟ ᱨᱮᱱᱟᱜ ᱫᱟᱢ ᱢᱮᱱᱟᱜ᱾ ᱛᱚᱯᱮ ᱵᱩᱡᱷᱟᱹᱣ ᱫᱟᱲᱮᱭᱟᱜ ᱠᱟᱱᱟ ᱱᱚᱜᱼᱚ ᱱᱚᱝᱠᱟ ᱱᱚᱣᱟ ᱥᱟᱢᱴᱟᱜᱼᱟ᱾ ᱤᱥᱠᱮ ᱵᱟᱫ ᱱᱚᱜᱼᱚ ᱱᱚᱝᱠᱟ ᱵᱚᱱ ᱠᱮᱢᱯᱤᱝ ᱨᱮᱵᱚᱱ ᱞᱟᱜᱟᱣ ᱫᱟᱲᱮᱭᱟᱜᱼᱟ, ᱥᱮ ᱱᱚᱜᱼᱚ ᱱᱚᱝᱠᱟ ᱚᱲᱟᱜ ᱞᱮᱠᱟ ᱢᱤᱫᱴᱮᱱ ᱚᱲᱟᱜ ᱡᱩᱫᱤ ᱵᱟᱨᱦᱮ ᱨᱮ ᱫᱚᱨᱠᱟᱨ ᱵᱚᱱᱟ, ᱛᱚ ᱱᱚᱜᱼᱚ ᱱᱚᱝᱠᱟ ᱚᱲᱟᱜ ᱵᱮᱱᱟᱣ ᱠᱟᱛᱮ ᱱᱚᱝᱠᱟ ᱵᱚᱱ ᱜᱤᱛᱤᱡ ᱫᱟᱲᱮᱭᱟᱜᱼᱟ᱾ ᱛᱚ ᱯᱷᱟᱭᱱᱟᱞᱤ ᱦᱟᱸᱜ ᱪᱟᱞᱟᱜ ᱦᱩᱭᱩᱜ ᱠᱟᱱᱟ ᱟᱹᱞᱤᱧ ᱦᱚᱸ ᱞᱩᱜᱩ ᱵᱩᱨᱩ ᱥᱮᱫ, ᱚᱱᱛᱮ ᱜᱮ ᱱᱚᱣᱟ ᱴᱮᱱᱴ ᱦᱚᱸᱞᱤᱧ ᱤᱫᱤᱭᱟ, ᱚᱱᱛᱮ ᱨᱮᱞᱤᱧ ᱜᱤᱛᱤᱡᱼᱟ᱾ ᱦᱮᱸ, ᱪᱮᱫᱟᱜ ᱡᱮ ᱞᱩᱜᱩ ᱵᱩᱨᱩ ᱨᱮ ᱵᱟᱲᱟᱭᱟᱢ, ᱞᱩᱜᱩ ᱵᱩᱨᱩ ᱨᱮ ᱟᱹᱰᱤ ᱨᱮᱭᱟᱲᱟ᱾ ᱪᱮᱫᱟᱜ ᱥᱮ ᱵᱩᱨᱩ ᱮᱨᱤᱭᱟ ᱠᱟᱱᱟ ᱛᱚ, ᱛᱚ ᱟᱹᱰᱤ ᱨᱮᱭᱟᱲᱟ᱾ ᱟᱨ ᱯᱟᱱᱰᱟᱞ ᱠᱚᱨᱮ ᱢᱟᱢ ᱛᱟᱦᱮᱸ ᱫᱟᱲᱮᱭᱟᱜᱼᱟ, ᱢᱮᱱᱠᱷᱟᱱ ᱦᱩ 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 ᱟᱡᱟᱜ ᱡᱤᱭᱟᱹᱲ ᱨᱚᱦᱚᱭ ᱦᱤᱡᱩᱜᱼᱟ ᱚᱱᱛᱮ ᱫᱚ, ᱮᱠᱫᱚᱢ ᱥᱩᱫᱷ ᱪᱮᱛᱟᱱ ᱨᱮ ᱛᱟᱦᱮᱱᱟ ᱥᱮ, ᱵᱩᱨᱩ ᱪᱮᱛᱟᱱ ᱨᱮᱱᱟᱜ ᱠᱟᱛᱷᱟ ᱟᱹᱰᱤ ᱥᱩᱫᱷ ᱦᱟᱣᱟ ᱦᱤᱡᱩᱜᱼᱟ, ᱟᱹᱰᱤ ᱨᱮᱭᱟᱲᱟ᱾ ᱠᱟᱱ ᱠᱟᱱᱟ᱾ ᱱᱤᱭᱟᱹ ᱛᱟᱦᱮᱱ ᱠᱷᱟᱱ ᱱᱚ ᱯᱷᱤᱠᱟᱨ ᱱᱚᱴ᱾ ᱱᱚ ᱯᱷᱤᱠᱟᱨ ᱱᱚᱴ᱾ ᱛᱚ ᱚᱱᱟ ᱪᱟᱞᱟᱣᱱᱟᱢ, ᱦᱮᱡ ᱮᱱᱟᱢ, ᱴᱮᱱᱴ ᱮᱢ ᱵᱟᱹᱭᱥᱟᱹᱣ ᱠᱮᱫᱟ, ᱟᱨ ᱵᱟᱨ ᱦᱚᱲ ᱫᱚᱞ, ᱯᱮ ᱦᱚᱲ ᱫᱚᱞ, ᱢᱚᱡᱽ ᱜᱮᱠᱚ ᱜᱤᱛᱤᱡ ᱫᱟᱲᱮᱭᱟᱜᱼᱟ᱾ ᱟᱨ ᱱᱤᱭᱟᱹ ᱨᱮ ᱟᱹᱰᱤ ᱢᱚᱡᱽ ᱮᱠᱫᱚᱢ ᱩᱨᱜᱩᱢ ᱜᱮ ᱟᱹᱭᱠᱟᱹᱜᱼᱟ᱾ ᱟᱨ ᱦᱚᱭ ᱢᱟ ᱵᱟᱝ ᱵᱚᱞᱚᱜ᱾ ᱛᱚ ᱚᱱᱟ ᱞᱩᱜᱩ ᱵᱩᱨᱩ ᱪᱟᱞᱟᱜ ᱦᱩᱭᱩᱜ ᱠᱟᱱᱟ ᱱᱚᱜᱼᱚᱭ 3, 4, 5 ᱛᱟᱹᱨᱤᱠᱷ᱾ ᱟᱨ ᱱᱚᱰᱮ ᱜᱮ ᱦᱟᱸᱜ ᱟᱹᱞᱤᱧ ᱱᱚᱣᱟ ᱴᱮᱱᱴ ᱦᱚᱸᱞᱤᱧ ᱤᱫᱤᱭᱟ᱾ ᱥᱟᱶ ᱥᱟᱶᱛᱮ ᱱᱩᱭ ᱞᱟᱹᱜᱤᱫ, ᱱᱩᱭ ᱤᱫᱤ ᱛᱮ ᱤᱧ ᱤᱫᱤ ᱵᱟᱱᱟ ᱦᱚᱲᱟᱜ ᱞᱤᱧ ᱤᱫᱤᱭᱟ ᱟᱨ ᱚᱸᱰᱮ ᱞᱤᱧ ᱞᱟᱜᱟᱣᱟ, ᱪᱮᱫᱟᱜ ᱡᱮ ᱮᱰᱵᱷᱮᱧᱪᱟᱨ ᱚᱸᱰᱮ ᱦᱚᱸ ᱦᱩᱭᱩᱜᱼᱟ᱾ ᱯᱷᱟᱨᱥᱴ ᱴᱟᱭᱤᱢ ᱦᱩᱭᱩᱜᱼᱟ ᱡᱟᱹᱱᱤᱡ ᱞᱩᱜᱩ ᱵᱩᱨᱩ ᱨᱮ ᱵᱟᱨᱭᱟ ᱴᱮᱱᱴ ᱠᱚ ᱧᱮᱞᱟ᱾ ᱱᱤᱭᱟᱹ ᱫᱚ ᱥᱟᱹᱨᱤ ᱥᱟᱹᱨᱤ ᱫᱟᱣᱟ ᱠᱟᱛᱮᱧ ᱫᱚᱦᱚᱭᱮᱫᱟ, ᱡᱮ ᱵᱚᱞᱮ ᱴᱮᱱᱴ ᱞᱩᱜᱩ ᱵᱩᱨᱩ ᱨᱮ ᱵᱟᱨᱭᱟ ᱜᱮᱠᱚ ᱧᱮᱞ ᱫᱟᱲᱮᱭᱟᱜᱼᱟ᱾ ᱪᱮᱫᱟᱜ ᱥᱮ ᱦᱚᱲ ᱦᱟᱸᱜ ᱱᱤᱭᱟᱹ ᱧᱮᱞ ᱛᱮᱠᱚ ᱮᱠᱥᱯᱤᱨᱤᱭᱮᱱᱥ ᱧᱟᱢᱟ, ᱠᱟᱞᱚᱢ ᱠᱚ ᱟᱨ ᱠᱚ ᱦᱟᱛᱟᱣᱟ᱾ ᱢᱮᱱ ᱠᱚ, "ᱳ, ᱛᱤᱱᱟᱹᱜ ᱱᱚᱝᱠᱟ ᱵᱟᱨᱦᱮ ᱨᱮᱢ ᱜᱤᱛᱤᱡ ᱵᱟᱲᱟ ᱠᱚᱜᱼᱟ, ᱛᱟᱦᱟᱸᱥ ᱱᱟᱦᱟᱸᱥ?" ᱱᱤᱭᱟᱹ ᱛᱟᱦᱮᱱᱟ, ᱟᱯᱱᱟᱨᱟᱜ ᱛᱟᱦᱮᱱᱟ, ᱠᱳᱭ ᱫᱤᱠᱠᱟᱛ ᱵᱟᱹᱱᱩᱜᱼᱟ᱾ ᱠᱳᱭ ᱫᱤᱠᱠᱟᱛ ᱵᱟᱹᱱᱩᱜᱼᱟ᱾ ᱦᱮᱸ, ᱟᱨ ᱢᱤᱫᱴᱮᱡ ᱜᱤᱫᱽᱨᱟᱹ ᱡᱟᱦᱟᱸᱭ ᱯᱚᱨᱤᱵᱟᱨ ᱦᱚᱲ, ᱩᱱᱠᱩ ᱢᱟ ᱟᱨᱦᱚᱸ ᱢᱚᱡᱽ, ᱪᱮᱫᱟᱜ ᱥᱮ ᱜᱤᱫᱽᱨᱟᱹ ᱯᱤᱫᱽᱨᱟᱹ ᱠᱚ ᱛᱟᱦᱮᱱ ᱛᱟᱠᱚᱣᱟ, ᱟᱨ ᱨᱟᱵᱟᱝ ᱠᱚᱣᱟ, ᱤᱱᱟᱹᱜ ᱫᱚ ᱩᱭᱩ ᱯᱟᱹᱪᱷᱟᱹᱲ ᱫᱚ ᱛᱷᱚᱲᱮᱢ ᱧᱩ ᱫᱟᱲᱮᱭᱟᱜᱼᱟ ᱤᱱᱟᱹᱜ ᱰᱷᱮᱨ ᱫᱚ᱾ ᱟᱨ ᱤᱱᱟᱹᱜ ᱨᱮᱭᱟᱲᱟ, ᱟᱨ ᱱᱤᱭᱟᱹ ᱫᱚ ᱪᱮᱫ? ᱮᱭ ᱥᱮ ᱱᱚᱝᱠᱟᱢ ᱪᱟᱞᱟᱜ ᱨᱮᱦᱚᱸ ᱠᱳᱭ ᱫᱤᱠᱠᱟᱛ ᱵᱟᱹᱱᱩᱜᱼᱟ, ᱱᱤᱭᱟᱹ ᱛᱮᱜᱮ ᱟᱹᱰᱤ ᱟᱭᱢᱟᱭ ᱮᱰᱡᱟᱥᱴᱢᱮᱱᱴ ᱢᱮᱭᱟ᱾ ᱯᱩᱨᱟᱹ, ᱯᱩᱨᱟᱹ, ᱠᱳᱭ ᱫᱤᱠᱠᱟᱛ ᱵᱟᱹᱱᱩᱜᱼᱟ᱾ ᱛᱚ ᱡᱟᱹᱨᱩᱲ ᱤᱧ ᱢᱮᱱᱟ ᱦᱟᱛᱟᱣ ᱛᱟᱵᱚᱱ ᱯᱮ, ᱡᱟᱦᱟᱸᱭ ᱠᱚ ᱡᱩᱫᱤ ᱴᱮᱱᱴ ᱯᱮ ᱢᱮᱱᱮᱫ ᱠᱟᱱᱟ ᱥᱮ ᱮᱰᱵᱷᱮᱧᱪᱟᱨ ᱨᱮᱯᱮ ᱢᱮᱱᱮᱫ ᱠᱟᱱᱟ, ᱵᱞᱚᱜ ᱠᱚᱯᱮ ᱵᱮᱱᱟᱣᱮᱫ ᱠᱟᱱ ᱛᱟᱵᱚᱱᱟ, ᱴᱮᱱᱴ ᱫᱚ ᱢᱤᱫᱴᱮᱱ ᱡᱟᱹᱨᱩᱨᱤ ᱜᱮᱭᱟ᱾ ᱟᱨ ᱱᱚᱝᱠᱟᱱ ᱴᱮᱱᱴ ᱦᱟᱛᱟᱣ ᱠᱟᱛᱮ ᱟᱯᱮ ᱢᱟᱱᱮ ᱟᱯᱮᱭᱟᱜ ᱯᱚᱭᱥᱟ ᱫᱚ ᱮᱭᱥᱮ ᱣᱮᱥᱴ ᱫᱚ ᱵᱟᱝ ᱪᱟᱞᱟᱜᱼᱟ, ᱠᱟᱹᱢᱤ ᱨᱮᱜᱮ ᱞᱟᱜᱟᱜᱼᱟ᱾ ᱟᱨ ᱚᱱᱟ ᱛᱮᱜᱮ ᱟᱹᱞᱤᱧ ᱦᱚᱸᱞᱤᱧ ᱦᱟᱛᱟᱣ ᱠᱟᱫᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱦᱟᱸᱜ ᱤᱱᱠᱟ ᱜᱮ, ᱱᱮ ᱱᱤᱭᱟᱹ ᱠᱚᱜᱮ ᱡᱟᱱᱠᱟᱨᱤ ᱛᱟᱦᱮᱸ ᱠᱟᱱᱟ᱾ ᱠᱩᱥᱤᱭᱟᱫᱟ ᱯᱮ ᱵᱟᱯᱮ ᱠᱩᱥᱤᱭᱟᱫᱟ ᱠᱚᱢᱮᱱᱴ ᱥᱮᱠᱥᱚᱱ ᱨᱮ ᱡᱟᱹᱨᱩᱲ ᱞᱟᱹᱭ ᱛᱟᱵᱚᱱ ᱯᱮ᱾ ᱥᱟᱶ ᱥᱟᱶᱛᱮ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱱᱚᱰᱮ ᱜᱮᱞᱤᱧ ᱢᱩᱪᱟᱹᱫ ᱠᱮᱫᱟ᱾ ᱥᱟᱱᱟᱢ ᱠᱚ ᱡᱚᱦᱟᱨ᱾